ᱟᱹᱰᱤ ᱥᱮᱫᱟᱭ ᱨᱮᱱᱟᱜ ᱡᱚᱡᱚ ᱫᱟᱨᱮ ᱠᱟᱱᱟ ᱱᱚᱣᱟ ᱫᱚ, ᱤᱧ ᱦᱚᱸ ᱛᱟᱦᱮᱸ ᱵᱟᱹᱧ ᱛᱟᱦᱮᱸ ᱞᱮᱱᱟ ᱩᱱᱟᱹᱜ ᱫᱤᱱ ᱨᱮᱱᱟᱜ ᱡᱚᱡᱚ ᱫᱟᱨᱮ ᱱᱚᱣᱟ᱾ ᱰᱟᱭᱱᱮᱥᱚᱨ, ᱩᱱᱤ ᱚᱱᱟ ᱫᱟᱨᱮ ᱨᱮ ᱩᱱᱤ ᱰᱟᱭᱱᱮᱥᱚᱨ ᱞᱮᱠᱟ ᱵᱟᱭ ᱵᱮᱱᱟᱜ? ᱚᱱᱮ ᱩᱱᱤ, ᱩᱱᱤ, ᱩᱱᱤ᱾ ᱛᱚ ᱡᱚᱦᱟᱨ ᱜᱮ ᱥᱟᱱᱟᱢ ᱠᱚ᱾ ᱛᱚ ᱡᱚᱛᱚ ᱠᱚᱜᱮ ᱥᱟᱹᱜᱩᱱ ᱥᱮᱛᱟᱜ᱾ ᱟᱨ ᱱᱚᱜᱼᱚᱭ ᱥᱮᱛᱟᱜ ᱥᱮᱛᱟᱜ ᱮᱱ ᱚᱠᱛᱚ ᱠᱟᱱᱟ᱾ ᱛᱮᱦᱮᱧ ᱦᱚᱸ ᱱᱚᱛᱮ ᱢᱟᱫ ᱞᱟᱴᱟ ᱥᱮᱫ ᱨᱮ ᱯᱩᱨᱟᱹ ᱡᱩᱨᱩᱜ ᱞᱮ ᱪᱷᱩᱴᱟᱹᱣ ᱟᱠᱟᱱᱟ᱾ ᱟᱨ ᱱᱚᱛᱮ ᱨᱮ ᱯᱩᱨᱟᱹ ᱥᱮᱸᱜᱮᱞ ᱞᱮ ᱡᱩᱞ ᱟᱠᱟᱫᱼᱟ ᱢᱟᱫ ᱯᱟᱦᱞᱟ ᱛᱮ᱾ ᱩᱱᱤ ᱫᱚ ᱯᱩᱨᱟᱹ ᱛᱟᱲᱟᱢ ᱱᱟᱣᱟ ᱱᱟᱣᱟ ᱜᱮ ᱪᱮᱫ ᱟᱠᱟᱫᱼᱟᱭ ᱥᱮ ᱯᱩᱨᱟᱹᱭ ᱫᱟᱹᱲ ᱵᱟᱲᱟᱭᱮᱫᱼᱟ ᱦᱟᱱᱛᱮ ᱱᱟᱛᱮ᱾ ᱛᱚ ᱦᱚᱞᱟ ᱢᱟᱫᱷᱮᱨ ᱜᱮ ᱛᱟᱲᱟᱢᱮ ᱪᱮᱫ ᱟᱠᱟᱫᱼᱟ, ᱛᱚ ᱯᱩᱨᱟᱹ ᱟᱹᱰᱤ ᱨᱟᱹᱥᱠᱟᱹᱜ ᱠᱟᱱᱟᱭ, ᱯᱩᱨᱟᱹ ᱟᱡ ᱛᱮᱜᱮ ᱦᱟᱱᱛᱮ ᱱᱟᱛᱮ ᱫᱟᱹᱲᱮᱜᱼᱟᱭ ᱱᱤᱛᱚᱜ ᱫᱚ᱾ ᱯᱩᱨᱟᱹ ᱨᱟᱹᱥᱠᱟᱹ ᱨᱮ ᱢᱮᱱᱟᱭᱟ᱾ ᱦᱤᱡᱩᱜ ᱢᱮᱥᱮ, ᱦᱤᱡᱩᱜ ᱢᱮᱥᱮ ᱱᱚᱛᱮ, ᱪᱟᱭ ᱠᱟᱛᱮ ᱦᱤᱡᱩᱜ ᱢᱮ᱾ ᱫᱮᱞᱟ, ᱫᱮᱞᱟ ᱱᱚᱛᱮ, ᱱᱚᱛᱮ, ᱱᱚᱛᱮ ᱪᱟᱭ ᱠᱟᱛᱮ ᱦᱤᱡᱩᱜ ᱢᱮ, ᱫᱮᱞᱟ, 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 ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱱᱟᱛᱮ, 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 ᱱᱟᱛᱮ᱾ ᱟᱡ ᱫᱚ ᱦᱟᱱᱛᱮ ᱜᱮ ᱪᱟᱞᱟᱜ᱾ ᱫᱮᱞᱟ, ᱳᱭ᱾ ᱟᱨ ᱵᱤᱴᱤ ᱦᱟᱱᱛᱮ ᱨᱮ ᱯᱩᱨᱟᱹ ᱩᱱᱤ ᱫᱚ ᱜᱟᱹᱰᱤ ᱪᱟᱹᱞᱩᱭᱮᱫᱼᱟᱭ, ᱥᱠᱩᱴᱟᱨ ᱛᱟᱭ᱾ ᱪᱚᱞᱚ, ᱪᱚᱞᱚ, ᱫᱤᱫᱤ ᱴᱷᱮᱱ ᱪᱟᱞᱟᱜ ᱢᱮ, ᱫᱤᱫᱤ ᱴᱷᱮᱱ, ᱫᱤᱫᱤ ᱴᱷᱮᱱ, ᱫᱤᱫᱤ ᱴᱷᱮᱱ᱾ ᱚ, ᱜᱟᱹᱰᱤ ᱨᱮ ᱫᱮᱡᱚᱜ ᱢᱮ᱾ ᱱᱚᱰᱮᱱᱟᱜ ᱫᱚ ᱡᱚᱛᱚ ᱡᱩᱞ ᱪᱟᱵᱟᱭᱮᱱᱟ᱾ ᱛᱚ ᱦᱟᱱᱮ ᱦᱟᱸᱰᱮ ᱢᱤᱫᱴᱮᱱ ᱯᱩᱸᱡᱤ ᱢᱮᱱᱟᱜᱼᱟ, ᱚᱸᱰᱮ ᱢᱤᱫᱴᱮᱱ ᱞᱮ ᱡᱩᱞᱟ, ᱟᱨ ᱦᱟᱱᱮ ᱦᱟᱱᱛᱮ ᱨᱮ ᱢᱤᱫᱴᱮᱱ ᱞᱮ ᱡᱩᱞ ᱟᱠᱟᱫᱼᱟ᱾ ᱛᱚ ᱟᱹᱰᱤ ᱜᱟᱱ ᱯᱟᱦᱞᱟ ᱧᱩᱨ ᱞᱮᱱᱟ ᱰᱷᱮᱨ ᱧᱚᱜ ᱜᱮ᱾ ᱛᱮᱦᱮᱧ ᱠᱟᱱᱟ 22 ᱛᱟᱹᱨᱤᱠᱷ, 22 ᱯᱷᱮᱵᱽᱨᱩᱣᱟᱨᱤ, ᱟᱨ ᱛᱮᱦᱮᱧ ᱫᱚ ᱦᱟᱸᱜ ᱟᱞᱮ ᱫᱚ ᱵᱟᱦᱟ ᱵᱚᱸᱜᱟᱜ ᱠᱟᱱᱟᱞᱮ᱾ ᱟᱨ ᱟᱞᱮ ᱫᱚ ᱦᱟᱸᱜ ᱮᱱᱮᱡ ᱠᱚᱫᱚ ᱵᱟᱞᱮ ᱮᱱᱮᱡᱟ, ᱠᱷᱟᱹᱞᱤ ᱟᱞᱮ ᱫᱚ ᱵᱚᱸᱜᱟ ᱢᱮᱞᱟ ᱜᱮ᱾ ᱟᱨ ᱱᱤᱛᱚᱜ ᱦᱟᱸᱜ ᱫᱟᱹᱛᱟᱹᱱᱤ ᱯᱷᱨᱮᱥ ᱵᱟᱲᱟ ᱠᱟᱛᱮ, ᱩᱢ ᱯᱷᱟᱨᱪᱟ ᱵᱟᱲᱟ ᱠᱟᱛᱮ ᱡᱟᱦᱮᱨ ᱥᱮᱫ ᱜᱮ ᱪᱟᱞᱟᱜ ᱦᱩᱭᱩᱜᱼᱟ᱾ ᱟᱨ ᱱᱤᱛᱚᱜ ᱦᱟᱸᱜ ᱱᱚᱛᱮᱧ ᱦᱮᱡ ᱟᱠᱟᱱᱟ, ᱱᱚᱛᱮ ᱱᱚᱣᱟ ᱰᱷᱮᱠᱚᱡ ᱨᱮ ᱦᱟᱸᱜ ᱤᱧ ᱦᱩᱛᱩᱢᱚᱜᱼᱟ, ᱟᱨ ᱤᱱᱟᱹ ᱯᱚᱨᱮ ᱚᱲᱟᱜ ᱤᱧ ᱪᱟᱞᱟᱜᱼᱟ᱾ ᱟᱨ ᱫᱷᱤᱱᱟᱹᱝ ᱛᱤᱨᱮ ᱦᱟᱸᱜ ᱤᱱᱠᱟᱹ 12-1 ᱵᱟᱡᱮ ᱥᱮᱱ ᱪᱟᱞᱟᱣ ᱦᱩᱭᱩᱜᱼᱟ ᱡᱟᱦᱮᱨ ᱛᱮ ᱦᱟᱸᱜ ᱥᱚᱲᱮ ᱡᱚᱢ᱾ ᱛᱮᱦᱮᱧ ᱫᱚ ᱦᱟᱸᱜ ᱟᱞᱮ ᱢᱟ ᱮᱱᱮᱡ ᱠᱚᱢᱟ ᱵᱟᱞᱮ ᱮᱱᱮᱡᱮᱜᱼᱟ, ᱠᱷᱟᱹᱞᱤ ᱥᱚᱲᱮᱭᱟᱞᱮ᱾ ᱪᱚᱞᱚ, ᱛᱚ ᱱᱤᱛᱚᱜ ᱟᱞᱮ ᱞᱮ ᱪᱟᱞᱟᱜ ᱠᱟᱱᱟ ᱜᱟᱰᱟ ᱩᱢᱩᱜ᱾ ᱟᱨ ᱟᱹᱰᱤ ᱫᱤᱱ ᱯᱚᱨᱮ ᱜᱟᱰᱟ ᱩᱢᱩᱜ ᱪᱟᱞᱟᱣ ᱦᱩᱭᱩᱜ ᱠᱟᱱᱟ᱾ ᱛᱚ ᱪᱚᱞᱚ ᱛᱚᱵᱮ ᱪᱟᱞᱟᱣ ᱞᱮᱱ ᱜᱮᱵᱚᱱ᱾ ᱰᱟᱭᱱᱮᱥᱚᱨ᱾ ᱩᱱᱤ᱾ ᱦᱟᱹᱱᱤ᱾ ᱩᱱᱤ? ᱩᱱᱤ ᱚᱱᱟ ᱫᱟᱨᱮ ᱨᱮ ᱩᱱᱤ ᱰᱟᱭᱱᱮᱥᱚᱨ ᱞᱮᱠᱟ ᱵᱟᱭ ᱵᱮᱱᱟᱜ? ᱚᱱᱮ ᱩᱱᱤ, ᱩᱱᱤ, ᱩᱱᱤ᱾ ᱚ, ᱦᱟᱱᱮ? ᱦᱳᱭ, ᱩᱱᱤ, ᱩᱱᱤ᱾ ᱰᱟᱭᱱᱮᱥᱚᱨ ᱞᱮᱠᱟ ᱵᱮᱱᱟᱣ ᱟᱠᱟᱱᱟ ᱚᱱᱟ ᱫᱟᱨᱮ ᱨᱮ᱾ ᱟᱫᱚ ᱤᱧ ᱫᱚ ᱵᱩᱨᱩ ᱞᱮᱠᱟᱧ ᱪᱮᱛᱟᱱ ᱨᱮ ᱨᱮᱞ ᱜᱟᱹᱰᱤ ᱪᱟᱞᱟᱜ᱾ ᱟᱫᱚ ᱪᱚ, ᱪᱚ᱾ ᱠᱮᱥᱟᱨᱤ ᱠᱚ ᱯᱩᱨᱟᱹ ᱯᱟᱠᱚᱴ ᱜᱚᱫ ᱮᱱᱟ᱾ ᱵᱤᱴᱤ, ᱱᱚᱰᱮ ᱧᱮᱞ ᱢᱮ, ᱛᱤᱱᱟᱹᱜ ᱰᱷᱮᱨ ᱡᱟᱹᱱᱩᱢ ᱵᱤᱞᱤ ᱧᱩᱨ ᱟᱠᱟᱱᱟ᱾ ᱱᱚᱣᱟ ᱡᱟᱹᱱᱩᱢ ᱯᱩᱨᱟᱹ ᱟᱹᱰᱤ ᱥᱤᱵᱤᱞ ᱜᱮᱭᱟ᱾ ᱵᱤᱴᱤ, ᱫᱮ ᱤᱧ ᱦᱟᱞᱟᱝ ᱤᱧ ᱛᱟᱞᱟᱝ ᱢᱮ᱾ ᱵᱤᱴᱤ, ᱫᱮ ᱤᱧ ᱦᱟᱞᱟᱝ ᱤᱧ ᱛᱟᱞᱟᱝ ᱢᱮ᱾ ᱛᱚ ᱱᱚᱰᱮᱱᱟᱜ ᱡᱟᱹᱱᱩᱢ ᱯᱩᱨᱟᱹ ᱟᱹᱰᱤ ᱥᱤᱵᱤᱞ ᱜᱮ᱾ ᱫᱮ᱾ ᱜᱮᱰᱮ ᱦᱟᱱᱛᱮ ᱨᱮᱠᱚ ᱯᱟᱭᱨᱟᱜ ᱠᱟᱱᱟ, ᱫᱟᱜ ᱯᱩᱨᱟᱹ ᱠᱚ ᱵᱚᱰᱮ ᱟᱠᱟᱫ ᱠᱚ᱾ ᱪᱚ, ᱪᱚ, ᱟᱫᱚ ᱯᱟᱨᱚᱢ ᱢᱮ᱾ ᱵᱚᱰᱮ ᱟᱠᱟᱫ ᱠᱚ ᱫᱟᱜ ᱯᱩᱨᱟᱹ ᱜᱮᱰᱮ᱾ ᱪᱩᱯ᱾ ᱛᱚ ᱯᱷᱟᱭᱱᱟᱞᱤ ᱩᱢ ᱯᱷᱟᱨᱪᱟ ᱠᱚᱫᱚ ᱦᱩᱭᱮᱱᱟ ᱟᱨ ᱱᱤᱛᱚᱜ ᱚᱲᱟᱜ ᱪᱟᱞᱟᱣ ᱦᱩᱭᱩᱜᱼᱟ᱾ ᱟᱨ ᱛᱮᱦᱮᱧ ᱢᱟ ᱦᱟᱸᱜ ᱵᱟᱦᱟ ᱵᱚᱸᱜᱟᱜ ᱠᱟᱱᱟᱞᱮ ᱟᱨ ᱱᱤᱛᱚᱜ ᱚᱲᱟᱜ ᱥᱮᱱ ᱠᱟᱛᱮ ᱦᱟᱸᱜ ᱡᱟᱦᱮᱨ ᱪᱟᱞᱟᱣ ᱦᱩᱭᱩᱜᱼᱟ ᱥᱚᱲᱮ ᱡᱚᱢ᱾ ᱟᱫᱚ ᱢᱟᱲᱟᱝ ᱠᱷᱚᱵᱚᱨ ᱦᱟᱛᱟᱣ ᱦᱩᱭᱩᱜᱼᱟ ᱥᱚᱲᱮ ᱠᱚ ᱤᱥᱤᱱ ᱟᱠᱟᱱᱟ ᱥᱮ ᱵᱟᱝᱟ᱾ ᱟᱫᱚ ᱱᱤᱛᱚᱜ ᱛᱮᱢᱟ ᱤᱥᱤᱱ ᱫᱚᱨᱠᱟᱨ, ᱱᱤᱛᱚᱜ ᱴᱟᱭᱤᱢ ᱦᱩᱭᱩᱜ ᱠᱟᱱᱟ 2ᱴᱟ ᱫᱚ ᱯᱟᱨᱚᱢᱮᱱᱟ ᱦᱟᱸᱜ᱾ ᱟᱨ ᱩᱱᱫᱤᱱ ᱢᱟ ᱦᱟᱸᱜ ᱱᱤᱛᱚᱜ 2 ᱵᱟᱡᱮ ᱛᱮᱜᱮ ᱥᱚᱲᱮ ᱠᱚ ᱤᱥᱤᱱ ᱜᱚᱫᱚᱜᱼᱟ᱾ ᱟᱫᱚ ᱱᱤᱭᱟᱹ ᱫᱷᱟᱣ ᱜᱮ ᱦᱟᱸᱜ ᱞᱚᱜᱚᱱ ᱤᱥᱤᱱ ᱟᱠᱟᱱᱟ ᱥᱮ ᱵᱟᱝᱟ, ᱱᱤᱛᱚᱜ ᱥᱮᱱ ᱠᱟᱛᱮ ᱠᱷᱚᱵᱚᱨ ᱦᱟᱛᱟᱣ ᱦᱩᱭᱩᱜᱼᱟ᱾ ᱟᱨ ᱤᱱᱟᱹ ᱯᱚᱨᱮ ᱦᱟᱸᱜ ᱡᱟᱦᱮᱨ ᱪᱟᱞᱟᱣ ᱦᱩᱭᱩᱜᱼᱟ ᱥᱚᱲᱮ ᱡᱚᱢ᱾ ᱟᱨ ᱱᱤᱛᱚᱜ ᱚᱲᱟᱜ ᱞᱮ ᱪᱟᱞᱟᱜ ᱞᱟᱹᱜᱤᱫ᱾ ᱢᱚᱡᱟᱢ ᱵᱩᱡᱷᱟᱹᱣ ᱠᱮᱫ ᱥᱮ ᱵᱟᱝ ᱯᱟᱭᱨᱟᱭᱮᱱᱟᱢ ᱜᱟᱰᱟ ᱨᱮ? ᱤᱧ ᱫᱚ ᱵᱚᱛᱚᱨ ᱜᱤᱧ ᱵᱩᱡᱷᱟᱹᱣ᱾ ᱵᱚᱛᱚᱨ ᱜᱮ ᱵᱩᱡᱷᱟᱹᱣ ᱠᱮᱫᱼᱟ᱾ ᱪᱚᱞᱚ ᱵᱚᱱ, ᱯᱩᱨᱟᱹ ᱢᱤᱫ ᱵᱟᱹᱞᱴᱤᱱ ᱞᱩᱜᱽᱲᱤ ᱠᱚ ᱢᱮᱱᱟᱜ ᱛᱟᱞᱮᱭᱟ᱾ ᱵᱟᱝ ᱥᱟᱱᱟᱧ ᱠᱟᱱᱟ᱾ ᱟᱨ ᱱᱩᱠᱩ ᱜᱮᱰᱮ ᱟᱹᱰᱤ ᱠᱚ ᱰᱤᱥᱴᱟᱵ ᱠᱮᱫ ᱞᱮᱭᱟ᱾ ᱮᱱᱟᱝ ᱢᱟ ᱯᱩᱨᱟᱹ ᱠᱚ ᱫᱟᱜ ᱠᱚ ᱵᱚᱰᱮ ᱪᱟᱵᱟ ᱠᱮᱫᱼᱟ, ᱟᱨ ᱱᱤᱛᱚᱜ ᱢᱟ ᱯᱩᱨᱟᱹ ᱥᱟᱯᱷᱟᱭᱮᱱᱟ ᱫᱟᱜ ᱠᱚ᱾ ᱪᱚᱞᱚ ᱵᱚᱱ ᱟᱫᱚ᱾ ᱛᱚ ᱱᱤᱛᱚᱜ ᱥᱚᱲᱮ ᱡᱚᱢ ᱪᱟᱞᱟᱜ ᱦᱩᱭᱩᱜ ᱠᱟᱱᱟ, ᱡᱟᱦᱮᱨ ᱥᱚᱲᱮ ᱡᱚᱢ᱾ ᱛᱮᱦᱮᱧ ᱫᱚ ᱵᱟᱦᱟ ᱵᱚᱸᱜᱟᱜ ᱠᱟᱱᱟᱞᱮ, ᱮᱱᱮᱡ ᱫᱚ ᱵᱟᱞᱮ ᱮᱱᱮᱡᱮᱜᱼᱟ ᱱᱤᱭᱟᱹ ᱫᱷᱟᱣ ᱫᱚ᱾ ᱱᱚᱛᱮ ᱯᱩᱨᱟᱹ ᱦᱩᱲᱩ ᱠᱚ ᱪᱟᱥ ᱟᱠᱟᱫ ᱠᱚ, ᱥᱤᱛᱩᱝ ᱦᱩᱲᱩ ᱜᱚᱴᱟ᱾ ᱟᱹᱰᱤ ᱥᱮᱫᱟᱭ ᱨᱮᱱᱟᱜ ᱡᱚᱡᱚ ᱫᱟᱨᱮ ᱠᱟᱱᱟ ᱱᱚᱣᱟ ᱫᱚ, ᱤᱧ ᱦᱚᱸ ᱛᱟᱦᱮᱸ ᱦᱚᱸ ᱵᱟᱹᱧ ᱛᱟᱦᱮᱸ ᱞᱮᱱᱟ ᱩᱱᱟᱹᱜ ᱫᱤᱱ ᱨᱮᱱᱟᱜ ᱡᱚᱡᱚ ᱫᱟᱨᱮ ᱱᱚᱣᱟ᱾ ᱛᱚ ᱡᱟᱦᱮᱨ ᱥᱮᱴᱮᱨ ᱩᱛᱟᱹᱨ ᱱᱟᱞᱤᱧ, ᱡᱚᱢ ᱠᱚ ᱪᱷᱩᱴᱟᱹᱣ ᱩᱛᱟᱹᱨ ᱠᱟᱱᱟ ᱯᱟᱞᱮᱱ, ᱥᱮ ᱟᱹᱣᱨᱤᱭᱟ? ᱥᱚᱲᱮ ᱠᱚᱫᱚ ᱠᱚ ᱤᱥᱤᱱ ᱡᱩᱛ ᱠᱟᱜᱼᱟ ᱠᱚ ᱦᱟᱸᱜ, ᱡᱚᱢ ᱜᱮ ᱟᱹᱣᱨᱤ ᱠᱚ ᱥᱴᱟᱨᱴᱟ᱾ ᱛᱟᱺᱜᱤ ᱧᱚᱜᱮᱫ ᱠᱚᱣᱟ ᱠᱚ ᱦᱚᱲ ᱠᱚ᱾ ᱟᱢᱟᱨ ᱡᱚᱢ ᱢᱮ᱾ ᱦᱮᱸ, ᱵᱟᱭ ᱡᱚᱢ ᱫᱟᱲᱮᱭᱟᱜ ᱠᱟᱱᱟ᱾ ᱵᱩᱞᱩᱝ ᱵᱟᱹᱱᱩᱜ ᱫᱚ? ᱵᱩᱞᱩᱝ᱾ ᱟᱫᱚ? ᱵᱩᱞᱩᱝ, ᱵᱩᱞᱩᱝ ᱚᱠᱟᱭᱮᱱᱟ? ᱦᱟᱱᱮ, ᱦᱟᱱᱮ, ᱦᱟᱱᱮ᱾ ᱤᱧ ᱟᱹᱜᱩ ᱠᱮᱜᱼᱟ᱾ ᱵᱩᱞᱩᱝ ᱚᱠᱟᱭᱮᱱᱟ? ᱵᱩᱞᱩᱝ᱾ ᱱᱚᱰᱮ ᱵᱩᱞᱩᱝ ᱦᱟᱯᱮ᱾ ᱞᱩ ᱞᱮᱢ᱾ ᱚᱱᱟ ᱵᱮᱵᱷᱟᱨ ᱫᱚ ᱵᱟᱭ ᱡᱩᱛᱩᱜ ᱠᱟᱱᱟ᱾